ᱮᱢᱚᱱ ᱚᱲᱟᱜ ᱨᱮᱧ ᱱᱟᱹᱭᱦᱟᱹᱨ ᱟᱢᱟ, ᱡᱷᱟᱠᱟᱥ ᱦᱟᱱᱟᱨ ᱢᱮ ᱛᱟᱦᱮᱱᱟ᱾ ᱪᱟᱞᱟᱜ ᱯᱤᱪᱷᱟᱹ ᱦᱮᱲᱮᱢ ᱥᱤᱵᱤᱞ ᱱᱟᱥᱮ ᱫᱩᱞᱟᱹᱲᱮ ᱤᱢᱟᱹᱧᱟ᱾ ᱟᱨᱦᱚᱸ ᱛᱷᱚᱲᱟᱢ ᱦᱟᱨᱟ ᱞᱮᱱᱠᱷᱟᱱ ᱵᱟᱹᱦᱩᱧ ᱟᱹᱜᱩᱣᱟᱢᱟ᱾ ᱵᱟᱹᱵᱩ ᱪᱩᱯ ᱠᱚᱢ, ᱳ ᱵᱟᱹᱵᱩ ᱛᱷᱤᱨ ᱠᱚᱢ᱾ ᱥᱚᱛᱛᱚ ᱜᱟᱛᱮ ᱠᱚ, ᱟᱹᱰᱤ ᱛᱮ ᱨᱚᱢᱚᱡᱽ ᱟᱨ ᱵᱟᱹᱲᱤᱡ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱨ ᱜᱟᱛᱮ ᱠᱚ, ᱟᱹᱰᱤ ᱵᱟᱹᱲᱤᱡ ᱥᱮᱨᱮᱧ ᱠᱟᱱ ᱜᱮᱭᱟ, ᱡᱟᱦᱟᱸ ᱫᱚ ᱢᱤᱞᱚᱱ ᱫᱟ ᱦᱮᱱᱟᱜ, ᱦᱤᱨᱳ ᱞᱮᱠᱟᱛᱮ ᱦᱮᱱᱟᱜ ᱠᱚ ᱩᱱᱠᱩ ᱫᱚ ᱢᱤᱞᱚᱱ ᱫᱟ ᱟᱨ ᱠᱚᱞᱯᱚᱱᱟ ᱟᱨ ᱥᱚᱵᱤᱛᱟ ᱨᱟᱣ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱮᱫ ᱛᱟᱵᱚᱱᱟ ᱨᱚᱢᱚᱡᱽ ᱠᱤᱱ ᱵᱷᱟᱹᱲᱤ ᱠᱟᱱᱟ ᱥᱟᱞᱮ ᱠᱤᱥᱠᱩ, ᱟᱨ ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱥᱮᱨᱮᱧ ᱚᱞ ᱠᱟᱫ ᱛᱟᱵᱚᱱᱟ ᱩᱱᱤ ᱠᱟᱱ ᱛᱟᱵᱚᱱᱟᱭ ᱯᱟᱜᱽᱞᱟ ᱵᱟᱵᱟ, ᱯᱟᱜᱽᱞᱟ᱾ ᱳᱠᱮ, ᱛᱚ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸᱜᱼᱚᱭ ᱱᱤᱭᱟᱹ ᱪᱮᱱᱮᱞ ᱪᱟᱞᱟᱣ ᱠᱟᱛᱮ ᱧᱮᱞ ᱥᱟᱵᱥᱠᱨᱟᱭᱤᱵ ᱯᱮ, ᱯᱷᱤᱨ ᱵᱷᱤᱰᱤᱭᱳ ᱯᱮ ᱧᱮᱞ ᱫᱟᱲᱮᱭᱟᱜᱼᱟ ᱯᱮ ᱥᱮ ᱵᱟᱝ᱾ ᱜᱟᱛᱮ ᱠᱚ, ᱵᱷᱤᱰᱤᱭᱳ ᱢᱚᱡᱽ ᱯᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱯᱮ ᱥᱟᱵᱥᱠᱨᱟᱭᱤᱵ ᱯᱮ, ᱵᱩᱡᱷᱟᱹᱣ ᱥᱮᱱ ᱢᱮᱱᱟᱜᱼᱟ ᱭᱟᱨ᱾ ᱪᱟᱞᱟᱜ ᱯᱤᱪᱷᱟᱹ ᱦᱮᱲᱮᱢ ᱥᱤᱵᱤᱞ ᱱᱟᱥᱮ ᱫᱩᱞᱟᱹᱲᱮ ᱤᱢᱟᱹᱧᱟ᱾ ᱵᱟᱹᱵᱩ ᱟᱞᱚᱢ ᱨᱟᱜᱽ ᱛᱷᱤᱨ ᱠᱚᱢ, ᱞᱟᱹᱰᱩᱧ ᱠᱤᱨᱤᱧᱟᱢᱟ᱾ ᱟᱨᱦᱚᱸ ᱛᱷᱚᱲᱟᱢ ᱦᱟᱨᱟ ᱞᱮᱱᱠᱷᱟᱱ ᱵᱟᱹᱦᱩᱧ ᱟᱹᱜᱩᱣᱟᱢᱟ᱾ ᱵᱟᱹᱵᱩ ᱪᱩᱯ ᱠᱚᱢ, ᱳ ᱵᱟᱹᱵᱩ ᱛᱷᱤᱨ ᱠᱚᱢ᱾